ᱦᱟᱭ, ᱜᱩᱰ ᱢᱚᱨᱱᱤᱝ, ᱥᱮᱛᱟᱜ ᱡᱚᱦᱟᱨ ᱟᱯᱮ ᱡᱚᱛᱚ ᱠᱚᱜᱮ᱾ ᱟᱨ ᱛᱤᱦᱤᱧᱟᱜ ᱵᱞᱚᱜ ᱵᱷᱤᱰᱤᱭᱳ ᱨᱮ ᱟᱯᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱛᱤᱦᱤᱧ ᱫᱚ ᱱᱚᱜᱼᱚᱭ ᱪᱷᱟᱫᱽ ᱨᱮᱞᱮ ᱜᱤᱛᱤᱡ ᱟᱠᱟᱱᱟ᱾ ᱩᱱᱠᱤᱱ ᱵᱟᱨᱭᱟ ᱱᱩᱠᱤᱱ ᱫᱚᱠᱤᱱ ᱡᱟᱹᱯᱤᱫ ᱠᱟᱜ ᱜᱮᱭᱟ ᱱᱤᱛᱚᱜ ᱦᱚᱸ ᱩᱱᱠᱤᱱ᱾ ᱳᱭ ᱨᱮ ᱵᱮᱴᱟ ᱨᱮ, ᱩᱴ ᱨᱮ ᱵᱟᱵᱚ᱾ ᱩᱱᱠᱤᱱ ᱟᱹᱭᱩᱵ ᱦᱚᱞᱟ ᱫᱚ ᱟᱹᱰᱤ ᱟᱸᱴ ᱜᱚᱨᱚᱢ ᱠᱟᱱᱟ ᱛᱚ, ᱟᱹᱰᱤ ᱟᱸᱴ ᱥᱤᱛᱩᱝ ᱠᱟᱱᱟ, ᱚᱱᱟ ᱠᱟᱨᱚᱱ ᱛᱮ ᱪᱷᱟᱫᱽ ᱨᱮᱞᱮ ᱜᱤᱛᱤᱡᱚᱜ ᱠᱟᱱᱟ᱾ ᱢᱟᱱᱮ ᱞᱟᱛᱟᱨ ᱨᱮ ᱟᱹᱰᱤ ᱟᱸᱴ ᱞᱚᱞᱚ ᱠᱟᱱᱟ, ᱢᱟᱱᱮ ᱯᱷᱮᱱ ᱦᱟᱣᱟ ᱦᱚᱸ ᱞᱚᱞᱚ ᱜᱮ ᱦᱤᱡᱩᱜ ᱠᱟᱱᱟ, ᱚᱱᱟ ᱠᱟᱨᱚᱱ ᱛᱮ ᱞᱟᱛᱟᱨ ᱨᱮᱫᱚ ᱵᱟᱞᱮ ᱜᱤᱛᱤᱡ ᱫᱟᱲᱮᱭᱟᱜ ᱠᱟᱱᱟ᱾ ᱟᱫᱚ ᱚᱱᱟᱛᱮ ᱪᱷᱟᱫᱽ ᱨᱮᱞᱮ ᱜᱤᱛᱤᱡᱚᱜ ᱠᱟᱱᱟ᱾ ᱱᱚᱜᱼᱚᱭ ᱱᱤᱭᱟᱹ ᱫᱚ ᱥᱤᱥᱤᱨ ᱡᱟᱛᱮ ᱵᱟᱝ ᱧᱩᱨᱦᱟᱹᱜ, ᱚᱱᱟ ᱨᱮᱭᱟᱜ ᱤᱭᱟᱹ ᱠᱟᱱᱟ, ᱢᱟᱱᱮ ᱱᱤᱭᱟᱹ ᱦᱚᱸ ᱢᱤᱫᱴᱮᱡ ᱪᱷᱟᱫᱽ ᱠᱟᱱᱟ ᱟᱨᱠᱤ, ᱥᱟᱵ ᱠᱟᱜ ᱢᱮ ᱢᱚᱥᱟᱨᱤ ᱨᱮᱭᱟᱜ ᱪᱷᱟᱫᱽ᱾ ᱱᱚᱜᱼᱚᱭ ᱢᱚᱥᱟᱨᱤ ᱞᱮ ᱴᱟᱸᱜᱟᱣ ᱠᱟᱫᱟ, ᱪᱷᱟᱫᱽ ᱨᱮᱜᱮ ᱢᱮᱱᱟᱜ ᱞᱮᱭᱟ᱾ ᱟᱫᱚ ᱱᱤᱛᱚᱜ ᱵᱟᱡᱟᱜ ᱠᱟᱱᱟ 5ᱴᱟ ᱵᱟᱡᱟᱜ ᱠᱟᱱᱟ ᱱᱟᱦᱟᱜ᱾ ᱟᱫᱚ ᱚᱱᱟᱛᱮ ᱪᱷᱟᱫᱽ ᱨᱮᱫᱚ ᱟᱹᱰᱤ ᱢᱚᱡᱽ ᱜᱮ ᱡᱟᱹᱯᱤᱫ ᱦᱩᱭᱩᱜ ᱠᱟᱱᱟ, ᱮᱠᱮᱵᱟᱨᱮ ᱟᱹᱰᱤ ᱵᱟᱛᱨᱟᱣ, ᱢᱟᱱᱮ ᱨᱮᱭᱟᱲ ᱜᱮ ᱥᱮ ᱢᱚᱡᱽ᱾ ᱟᱫᱚ ᱩᱱᱠᱤᱱ ᱚᱠᱚᱭ ᱨᱮ ᱵᱮᱴᱟ ᱨᱮ, ᱩᱴ ᱨᱮ ᱵᱟᱵᱟ ᱨᱮ, ᱩᱴ, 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 ᱩᱴ ᱨᱮ ᱵᱟᱵᱩ᱾ ᱟᱫᱚ ᱡᱟᱭᱦᱳᱠ, ᱟᱯᱮ ᱥᱮᱫ ᱫᱚ ᱪᱮᱫ ᱞᱮᱠᱟ ᱜᱚᱨᱚᱢ ᱠᱟᱱᱟ? ᱟᱥᱟ ᱠᱚᱨᱮ ᱫᱚ ᱵᱷᱟᱞᱮ ᱜᱮ ᱜᱚᱨᱚᱢ ᱠᱟᱱᱟ, ᱟᱞᱮ ᱥᱮᱫ ᱞᱮᱠᱟ ᱜᱮ᱾ ᱟᱞᱮ ᱥᱮᱫ ᱫᱚ ᱟᱹᱰᱤ ᱟᱸᱴ ᱜᱮ ᱜᱚᱨᱚᱢ ᱠᱟᱱᱟ, ᱚᱱᱟ ᱠᱟᱨᱚᱱ ᱛᱮ ᱪᱷᱟᱫᱽ ᱨᱮᱞᱮ ᱜᱤᱛᱤᱡᱚᱜ ᱠᱟᱱᱟ᱾ ᱱᱚᱜᱼᱚᱭ ᱵᱨᱟᱥ ᱴᱨᱟᱥ ᱦᱩᱭᱱᱟ, ᱠᱚᱢᱯᱞᱤᱴ᱾ ᱵᱨᱟᱥ ᱴᱨᱟᱥ ᱠᱟᱛᱮ ᱟᱫᱚ ᱱᱤᱛᱚᱜ ᱫᱚ ᱱᱚᱜᱼᱚᱭ ᱱᱟᱥᱛᱟ ᱪᱟ, ᱱᱤᱭᱟᱹ ᱫᱚ ᱴᱳᱥ ᱪᱟ, ᱟᱨ ᱩᱱᱤ ᱫᱚ ᱪᱮᱫ ᱠᱟᱱ ᱤᱭᱟᱹ ᱩᱞ ᱟᱨ ᱠᱷᱟᱹᱡᱟᱹᱲᱤ ᱡᱚᱢ ᱮᱫᱟ᱾ ᱩᱞ ᱟᱨ ᱠᱷᱟᱹᱡᱟᱹᱲᱤ ᱡᱚᱢ ᱮᱫᱟ ᱩᱱᱤ ᱫᱚ, ᱩᱱᱤ᱾ ᱡᱟ ᱵᱟᱦᱟ ᱚᱱᱛᱮ ᱫᱚ ᱢᱚᱡᱽ ᱵᱟᱝ ᱧᱮᱞᱚᱜ ᱠᱟᱱᱟ᱾ ᱟᱨ ᱤᱧ ᱫᱚ ᱱᱚᱜᱼᱚᱭ ᱪᱟ ᱟᱨ ᱴᱳᱥ ᱱᱤᱭᱟᱹᱜᱤᱧ ᱡᱚᱢᱟ᱾ ᱱᱤᱭᱟᱹ ᱡᱚᱢ ᱵᱟᱲᱟ ᱠᱟᱛᱮᱫ ᱱᱤᱛᱚᱜ ᱫᱚ ᱪᱟᱞᱟᱜᱼᱟ ᱜᱤᱨᱡᱟᱹ ᱥᱮᱛᱟᱜ ᱵᱮᱞᱟ 6:30ᱴᱟ ᱠᱷᱚᱡ᱾ ᱟᱫᱚ ᱱᱤᱛᱚᱜ 6ᱴᱟ ᱱᱟᱦᱟᱜ ᱵᱟᱡᱟᱜ ᱠᱟᱱᱟ᱾ ᱟᱨ ᱵᱟᱹᱦᱩ ᱫᱚ ᱵᱟᱨᱦᱮ ᱥᱮᱫ ᱮ ᱪᱟᱞᱟᱣ ᱠᱟᱱᱟ, ᱩᱱᱤ ᱫᱚ ᱥᱟᱯᱲᱟᱣ ᱨᱮᱰᱤ ᱠᱟᱛᱮᱫ ᱟᱞᱮ ᱪᱟᱞᱟᱜᱼᱟ᱾ ᱱᱤᱛᱚᱜ ᱫᱚ ᱡᱚᱢ ᱵᱟᱲᱟ ᱠᱟᱛᱮᱫ, ᱥᱟᱯᱲᱟᱣ ᱵᱟᱲᱟ ᱠᱟᱛᱮᱫ ᱞᱮ ᱪᱟᱞᱟᱜᱼᱟ᱾ ᱚᱱᱛᱮ ᱠᱷᱚᱡ ᱦᱮᱡ ᱠᱟᱛᱮᱫ ᱟᱫᱚ ᱟᱨᱦᱚᱸ ᱪᱮᱫ ᱞᱮ ᱪᱤᱠᱟᱹᱭᱟ, ᱚᱱᱟ ᱫᱚ ᱵᱟᱹᱧ ᱞᱟᱹᱭ ᱫᱟᱲᱮᱭᱟᱜ ᱠᱟᱱᱟ᱾ ᱡᱟᱭ ᱦᱳᱠ, ᱟᱨ ᱛᱮᱦᱮᱧ ᱫᱚ ᱟᱴᱷᱣᱟᱨ ᱠᱟᱱᱟ, ᱟᱯᱮ ᱦᱚᱸ ᱪᱮᱫ ᱯᱮ ᱪᱮᱠᱟᱭᱟ ᱚᱱᱟ ᱦᱚᱸ ᱞᱟᱹᱭ ᱛᱟᱵᱚᱱ ᱯᱮ᱾ ᱜᱤᱨᱡᱟᱹ ᱪᱟᱞᱟᱜ ᱞᱟᱹᱜᱤᱫ ᱰᱨᱮᱥ ᱦᱩᱭᱱᱟ ᱱᱤᱛᱚᱜ ᱫᱚ, ᱟᱨ ᱵᱟᱹᱵᱩ, ᱱᱚᱜᱼᱚᱭ ᱵᱟᱹᱵᱩ ᱦᱚᱸᱭ ᱥᱟᱯᱲᱟᱣ ᱮᱱᱟ᱾ ᱦᱟᱹᱱᱤ, ᱠᱳᱛᱷᱟᱭ ᱡᱟᱵᱚ ᱵᱟᱵᱟ? ᱦᱮᱸ, ᱜᱤᱨᱡᱟᱹ ᱞᱮ ᱪᱟᱞᱟᱜᱼᱟ᱾ ᱟᱫᱚ ᱩᱱᱤ ᱥᱟᱯᱲᱟᱣ ᱮᱱᱟ, ᱜᱚᱨᱚᱢ ᱠᱟᱱᱟ, ᱚᱱᱟᱛᱮ ᱩᱱᱤ ᱜᱮᱧᱡᱤ ᱠᱷᱟᱹᱞᱤ ᱞᱮ ᱦᱚᱨᱚᱜ ᱠᱟᱫᱮᱭᱟ ᱟᱨ ᱢᱤᱫᱴᱮᱱ ᱟᱝᱜᱽᱨᱚᱵ ᱦᱚᱨᱚᱜᱟ᱾ ᱟᱫᱚ ᱦᱩᱭᱱᱟ, ᱱᱤᱛᱚᱜ ᱞᱮ ᱪᱟᱞᱟᱜᱼᱟ ᱜᱤᱨᱡᱟᱹ᱾ ᱟᱨ ᱵᱟᱵᱟ, ᱦᱮᱵᱮ ᱠᱚ, ᱦᱮᱵᱮ, ᱦᱮᱵᱮ᱾ ᱮᱭ ᱫᱮᱠᱷᱚ᱾ ᱟᱨ ᱟᱡ ᱜᱚᱜᱚ ᱫᱚ ᱦᱟᱱᱛᱮ ᱨᱮ ᱵᱟᱹᱵᱩᱣᱟᱜ ᱡᱚᱢᱟᱜ ᱮ ᱥᱟᱡᱟᱣ ᱫᱟ, ᱵᱟᱝ ᱢᱤᱴᱟ? ᱡᱚᱢᱟᱜ ᱥᱟᱡᱟᱣ ᱫᱟ, ᱵᱟᱝ? ᱦᱮᱸ᱾ ᱡᱚᱢᱟᱜ ᱥᱟᱡᱟᱣ ᱫᱟ ᱟᱨ ᱦᱮᱸ, ᱟᱞᱮ ᱛᱟᱵᱚᱱ, ᱦᱮᱸ, ᱦᱮᱸ, ᱦᱮᱸ᱾ ᱟᱨ ᱜᱚᱨᱚᱢ ᱫᱚ ᱟᱹᱰᱤ ᱚᱛᱤᱨᱤᱠᱛᱚ ᱜᱮ ᱜᱚᱨᱚᱢ ᱠᱟᱱᱟ᱾ ᱱᱚᱜᱼᱚᱭ ᱯᱷᱮᱱ ᱪᱟᱞᱟᱜ ᱠᱟᱱᱟ, ᱯᱷᱮᱱ ᱪᱟᱞᱟᱣ ᱠᱟᱛᱮ ᱦᱚᱸ ᱞᱚᱞᱚ ᱜᱮ ᱟᱹᱭᱠᱟᱹᱜ ᱠᱟᱱᱟ᱾ ᱱᱤᱭᱟᱹ ᱫᱟᱞᱟᱱ ᱚᱲᱟᱜ ᱠᱟᱱᱟ ᱛᱚ, ᱚᱱᱟ ᱠᱟᱨᱚᱱ ᱛᱮ ᱚᱱᱟ ᱨᱮᱭᱟᱜ ᱜᱚᱨᱚᱢ ᱤᱭᱟᱹ ᱛᱟᱦᱮᱱ ᱠᱟᱱᱟ, ᱚᱱᱟᱜᱮ ᱯᱷᱮᱱ ᱛᱮ ᱚᱱᱟ ᱤᱭᱟᱹᱜ ᱠᱟᱱᱟ, ᱢᱟᱱᱮ ᱞᱚᱞᱚ ᱜᱮ ᱦᱚᱭ ᱦᱤᱡᱩᱜ ᱠᱟᱱᱟ᱾ ᱟᱫᱚ ᱚᱱᱟ ᱠᱟᱨᱚᱱ ᱛᱮ ᱪᱮᱛᱟᱱ ᱪᱷᱟᱫᱽ ᱨᱮᱞᱮ ᱜᱤᱛᱤᱡᱚᱜ ᱠᱟᱱᱟ ᱡᱚᱛᱚ ᱦᱚᱲ ᱜᱮ᱾ ᱟᱨ ᱮᱢᱱᱤ ᱢᱟ ᱡᱮᱴᱟ ᱠᱚ ᱞᱟᱹᱭᱮᱫ ᱠᱟᱱᱟ ᱠᱚ ᱡᱮ ᱥᱤᱛᱩᱝ ᱫᱚ ᱵᱟᱹᱲᱛᱤᱜᱼᱟ᱾ ᱟᱫᱚ ᱡᱟᱭ ᱦᱳᱠ, ᱵᱟᱹᱲᱛᱤᱜᱼᱟ, ᱟᱯᱮ ᱠᱚᱜᱮ, ᱟᱯᱮ ᱥᱮᱫ ᱜᱮ ᱪᱮᱫ ᱞᱮᱠᱟᱭ ᱥᱤᱛᱩᱝ ᱫᱟ? ᱟᱞᱮ ᱥᱮᱫ ᱫᱚ ᱟᱹᱰᱤ ᱟᱸᱴ ᱜᱮ ᱥᱤᱛᱩᱝ ᱫᱟ᱾ ᱟᱞᱮ ᱥᱮᱫ ᱫᱚ ᱵᱟᱝ, ᱤᱧᱟᱹᱜ ᱱᱟᱹᱭᱦᱟᱹᱨ ᱥᱮᱫ ᱟᱨᱠᱤ ᱠᱟᱡᱟᱠ ᱮ ᱥᱤᱛᱩᱝ ᱫᱟ᱾ ᱟᱫᱚ ᱜᱚᱴᱟ ᱴᱟᱺᱰᱤ ᱜᱮ ᱥᱤᱛᱩᱝ ᱫᱟ, ᱢᱟᱱᱮ ᱥᱤᱛᱩᱝ ᱨᱮ ᱛᱟᱦᱮᱸ ᱵᱟᱝ ᱥᱟᱱᱟ ᱠᱟᱱᱟ ᱟᱨᱠᱤ᱾ ᱦᱮᱸ, ᱠᱟᱡᱟᱠ ᱮ ᱥᱤᱛᱩᱝ ᱫᱟ᱾ ᱦᱮᱸ, ᱟᱹᱰᱤ ᱨᱟᱸᱜᱟᱣ ᱥᱤᱛᱩᱝ ᱫᱟ᱾ ᱦᱮᱡ ᱮᱱᱟᱞᱮ ᱜᱤᱨᱡᱟᱹ ᱠᱷᱚᱡ ᱱᱤᱛ ᱜᱮ᱾ ᱦᱮᱡ ᱠᱟᱛᱮ ᱟᱫᱚ ᱤᱧ ᱪᱟᱞᱟᱣ ᱞᱮᱱᱟ ᱠᱮᱱᱯᱩᱠᱩᱨ᱾ ᱠᱮᱱᱯᱩᱠᱩᱨ ᱪᱟᱞᱟᱣ ᱠᱟᱛᱮ ᱦᱟᱹᱠᱩᱧ ᱦᱟᱛᱟᱣ ᱟᱹᱜᱩ ᱠᱮᱫ ᱠᱚᱣᱟ᱾ ᱚᱱᱟ ᱫᱚ ᱮᱴᱟᱜ ᱦᱚᱲ ᱞᱟᱹᱜᱤᱫ ᱜᱮ ᱤᱧ ᱪᱟᱞᱟᱣ ᱞᱮᱱᱟ᱾ ᱟᱫᱚ ᱦᱟᱭ ᱨᱮ ᱜᱚᱨᱚᱢ᱾ ᱟᱫᱚᱧ ᱦᱮᱡ ᱮᱱᱟ, ᱱᱚᱜᱼᱚᱭ ᱟᱝᱨᱚᱵ ᱠᱚ, ᱰᱨᱮᱥ ᱠᱚᱧ ᱯᱟᱞᱴᱟᱣ ᱠᱮᱫᱟ᱾ ᱟᱫᱚ ᱱᱤᱛᱚᱜ ᱫᱚ ᱵᱚᱞᱮᱧ ᱪᱟᱞᱟᱜᱼᱟ ᱥᱤᱞᱚᱱ ᱛᱮ, ᱠᱟᱹᱯᱪᱤ ᱦᱤᱡᱩᱜ ᱟᱹᱧ᱾ ᱩᱵ ᱦᱚᱸ ᱟᱹᱰᱤ ᱞᱟᱹᱴᱩ ᱞᱟᱹᱴᱩ ᱠᱟᱱᱟ ᱟᱨ ᱜᱚᱨᱚᱢ ᱛᱮ ᱢᱚᱡᱽ ᱜᱮ ᱵᱟᱝ ᱟᱹᱭᱠᱟᱹᱜ ᱠᱟᱱᱟ᱾ ᱚᱱᱟ ᱠᱟᱨᱚᱱ ᱛᱮ ᱵᱚᱞᱮᱧ ᱪᱟᱞᱟᱜᱼᱟ ᱥᱤᱞᱚᱱ᱾ ᱟᱨ ᱢᱤᱴᱷᱩ ᱫᱚ ᱦᱟᱱᱛᱮ ᱨᱮ ᱢᱮᱱᱟᱭᱟ, ᱦᱚᱦᱚᱣᱟᱭ ᱠᱟᱹᱱᱟᱹᱧ, ᱵᱟᱭ ᱦᱤᱡᱩᱜ ᱠᱟᱱᱟ᱾ ᱟᱨ ᱤᱱᱟᱹᱜᱤᱧ ᱢᱮᱱᱫᱟ, ᱟᱨ ᱴᱷᱤᱠ ᱜᱮᱭᱟ, ᱪᱟᱞᱟᱜ ᱟᱹᱧ ᱠᱟᱹᱯᱪᱤ᱾ ᱟᱨ ᱵᱷᱤᱰᱤᱭᱳ ᱪᱮᱫ ᱞᱮᱠᱟ ᱯᱮ ᱧᱮᱞ ᱮᱫᱟ, ᱚᱱᱟ ᱞᱟᱹᱭ ᱛᱟᱵᱚᱱ ᱯᱮ ᱡᱚᱛᱚ ᱦᱚᱲ ᱜᱮ᱾ ᱟᱨ ᱵᱷᱤᱰᱤᱭᱳ ᱡᱚᱛᱚ ᱦᱚᱲ ᱜᱮ ᱧᱮᱞ ᱛᱟᱵᱚᱱ ᱯᱮ᱾ ᱵᱷᱤᱰᱤᱭᱳ ᱵᱟᱯᱮ ᱧᱮᱞ ᱮᱫᱟ, ᱚᱱᱟ ᱠᱟᱨᱚᱱ ᱛᱮ ᱢᱚᱱ ᱠᱚ ᱢᱚᱡᱽ ᱵᱟᱝ ᱟᱹᱭᱠᱟᱹᱜ ᱠᱟᱱᱟ᱾ ᱵᱷᱤᱰᱤᱭᱳ ᱯᱮ ᱧᱮᱞᱟ, ᱛᱚᱵᱮ ᱛᱷᱚᱲᱟ ᱧᱚᱜ ᱨᱟᱹᱥᱠᱟᱹ ᱧᱚᱜ ᱵᱩᱡᱷᱟᱹᱜᱼᱟ᱾ ᱟᱫᱚ ᱴᱷᱤᱠ ᱜᱮᱭᱟ, ᱵᱷᱤᱰᱤᱭᱳ ᱧᱮᱞ ᱛᱟᱵᱚᱱ ᱯᱮ᱾ ᱟᱨ ᱱᱤᱡᱮᱨ ᱵᱚᱭᱦᱟ ᱢᱮᱱ ᱠᱟᱛᱮ ᱵᱷᱤᱰᱤᱭᱳ ᱧᱮᱞ ᱛᱟᱵᱚᱱ ᱯᱮ ᱡᱚᱛᱚ ᱦᱚᱲ ᱜᱮ, ᱜᱚᱜᱚ, ᱵᱟᱵᱟ, ᱵᱚᱭᱦᱟ, ᱢᱤᱥᱨᱟ ᱠᱚ, ᱟᱨ ᱡᱚᱛᱚ ᱦᱚᱲ ᱜᱮ ᱧᱮᱞᱟ ᱯᱮ᱾ ᱵᱩᱡᱷᱟᱹᱣ, ᱚᱱᱟᱜᱤᱧ ᱢᱮᱱᱫᱟ᱾ ᱤᱧ ᱱᱤᱭᱟᱹ ᱜᱮ ᱟᱯᱮ ᱴᱷᱮᱱ ᱤᱧ ᱟᱥᱟᱜ ᱠᱟᱱᱟ, ᱡᱟᱛᱮ ᱤᱧᱟᱹᱜ ᱫᱩᱞᱟᱹᱲ ᱟᱯᱮ ᱥᱟᱶᱛᱮ ᱛᱟᱦᱮᱱ ᱟᱨ ᱟᱯᱮᱭᱟᱜ ᱫᱩᱞᱟᱹᱲ ᱤᱧ ᱥᱟᱶᱛᱮ ᱛᱟᱦᱮᱱ᱾ ᱚᱱᱟᱛᱮᱧ ᱢᱮᱱᱫᱟ ᱡᱟᱛᱮ ᱤᱧᱟᱹᱜ ᱵᱷᱤᱰᱤᱭᱳ ᱡᱟᱛᱮ ᱧᱮᱞ ᱛᱤᱧ ᱯᱮ, ᱟᱨ ᱱᱤᱭᱟᱹ ᱵᱞᱚᱜ ᱵᱷᱤᱰᱤᱭᱳ ᱪᱮᱫ ᱞᱮᱠᱟ ᱦᱩᱭ ᱠᱟᱱᱟ ᱚᱱᱟ ᱦᱚᱸ ᱞᱟᱹᱭ ᱛᱟᱵᱚᱱ ᱯᱮ᱾ ᱟᱨ ᱤᱧ ᱟᱥᱚᱜ ᱠᱟᱱᱟ ᱡᱟᱛᱮ ᱟᱯᱮ ᱯᱮ ᱧᱮᱞ ᱟᱨ ᱟᱯᱮ ᱤᱧ ᱥᱟᱶ ᱨᱮᱯᱮ ᱛᱟᱦᱮᱱ ᱟᱨ ᱤᱧ ᱦᱚᱸ ᱟᱯᱮ ᱥᱟᱶ ᱨᱤᱧ ᱛᱟᱦᱮᱱ, ᱚᱱᱟᱜᱮ ᱤᱧᱟᱹᱜ ᱟᱥ ᱛᱤᱧ, ᱵᱩᱡᱷᱟᱹᱣ? ᱚᱱᱟᱜᱤᱧ ᱢᱮᱱᱫᱟ᱾ ᱡᱟᱭ ᱦᱳᱠ, ᱟᱨ ᱪᱮᱫ ᱤᱧ ᱢᱮᱱᱟ, ᱤᱱᱟᱹ ᱠᱷᱚᱡ ᱟᱨ ᱵᱟᱹᱲᱛᱤ ᱵᱟᱹᱧ ᱢᱮᱱ ᱫᱟᱲᱮᱭᱟᱜ ᱠᱟᱱᱟ᱾ ᱟᱨ ᱚᱱᱟ ᱫᱚ ᱟᱯᱮ ᱩᱯᱚᱨ ᱨᱮᱜᱮ, ᱡᱩᱫᱤ ᱟᱯᱮ ᱯᱮ ᱠᱩᱥᱤᱭᱟᱹᱧ ᱠᱷᱟᱡ ᱫᱚ ᱧᱮᱞ ᱛᱟᱵᱚᱱ ᱯᱮ ᱵᱷᱤᱰᱤᱭᱳ, ᱟᱨ ᱵᱟᱯᱮ ᱠᱩᱥᱤᱭᱟᱹᱧ ᱠᱷᱟᱡ ᱫᱚ ᱪᱮᱫ ᱤᱧ ᱢᱮᱱᱟ᱾ ᱟᱨ ᱥᱮᱞᱩᱱᱤᱧ ᱪᱟᱞᱟᱣ ᱞᱮᱱᱟ, ᱪᱟᱞᱟᱣ ᱦᱮᱡ ᱮᱱᱟᱹᱧ, ᱢᱟᱱᱮ ᱡᱟᱢ ᱧᱚᱜ ᱜᱮᱭᱟ, ᱡᱟᱢ ᱢᱟᱱᱮ ᱵᱷᱤᱲ, ᱵᱷᱤᱲ, ᱞᱟᱭᱤᱱ ᱠᱟᱱᱟ ᱠᱚ᱾ ᱟᱫᱚ ᱚᱱᱟ ᱠᱟᱨᱚᱱ ᱛᱮᱧ ᱢᱮᱱᱫᱟ, ᱵᱟᱦ, ᱛᱟᱦᱞᱮ ᱨᱮᱸᱜᱮᱡ ᱤᱫᱤᱧ ᱠᱟᱱᱟ, ᱛᱟᱦᱞᱮ ᱡᱟᱦᱟᱱᱟᱜ ᱤᱧ ᱡᱚᱢ ᱟᱹᱜᱩ ᱠᱟᱜ ᱨᱮᱜᱮ᱾ ᱟᱫᱚ ᱚᱱᱟᱛᱮ ᱱᱚᱜᱼᱚᱭ ᱤᱧ ᱦᱮᱡ ᱮᱱᱟ, ᱱᱚᱜᱼᱚᱭ ᱫᱟᱜ ᱢᱟᱹᱰᱤ, ᱟᱹᱭᱩᱵ ᱨᱮᱭᱟᱜ ᱫᱟᱜ ᱢᱟᱹᱰᱤ ᱠᱟᱱᱟ, ᱚᱱᱟᱧ ᱡᱚᱢᱟ ᱟᱨᱤᱧ ᱪᱟᱞᱟᱜᱼᱟ ᱟᱨᱦᱚᱸ᱾ ᱪᱚᱠᱠᱚᱨ ᱠᱟᱴᱟ ᱥᱮᱞᱩᱱ ᱨᱮ᱾ ᱦᱚᱞᱟ ᱠᱷᱚᱱ ᱞᱟᱭᱤᱱᱚᱜ ᱠᱟᱱᱟ, ᱦᱚᱞᱟ ᱦᱚᱸ ᱵᱟᱭ ᱦᱮᱡ ᱠᱟᱱ ᱛᱟᱦᱮᱱᱟ, ᱟᱫᱚ ᱛᱤᱦᱤᱧ ᱫᱚ ᱦᱮᱡ ᱠᱟᱱᱟ, ᱛᱤᱦᱤᱧ ᱫᱚ ᱞᱟᱭᱤᱱ ᱫᱷᱚᱨᱟᱣ ᱠᱟᱱᱟ᱾ ᱟᱫᱚ ᱚᱱᱟᱛᱮ ᱱᱚᱜᱼᱚᱭ ᱫᱟᱜ ᱢᱟᱹᱰᱤᱧ ᱡᱚᱢᱟ ᱟᱨᱦᱚᱸᱧ ᱪᱟᱞᱟᱜᱼᱟ᱾ ᱟᱨ ᱱᱤᱛ ᱫᱚ ᱪᱮᱫ ᱪᱤᱠᱟᱹᱭᱮᱫᱟ? ᱩᱛᱩ ᱦᱩᱭᱩᱜᱼᱟ ᱛᱚ, ᱚᱱᱟ ᱠᱟᱨᱚᱱ ᱛᱮ ᱜᱮᱫ ᱦᱩᱭᱩᱜ ᱠᱟᱱᱟ ᱨᱟᱹᱥᱩᱱ, ᱟᱫᱷᱮ᱾ ᱨᱟᱹᱥᱩᱱ ᱟᱫᱷᱮ ᱩᱛᱩ ᱦᱩᱭᱩᱜᱼᱟ᱾ ᱟᱨ ᱱᱩᱭ ᱫᱚ ᱱᱩᱭ ᱢᱟᱹᱨᱤᱪ ᱮ ᱨᱤᱫ ᱫᱟ, ᱩᱛᱩᱭᱟᱭ ᱩᱱᱤ ᱦᱚᱸ᱾ ᱵᱚᱫᱢᱟᱥ ᱠᱟᱱᱟᱭ᱾ ᱚᱠᱚᱭ ᱡᱷᱟᱞ ᱵᱟᱲᱟ ᱞᱮᱱ ᱜᱮ, ᱟᱫᱚᱭ ᱵᱩᱡᱷᱟᱹᱣᱟ ᱱᱟᱦᱟᱜ᱾ ᱟᱪᱪᱷᱟ, ᱴᱷᱤᱠ ᱜᱮᱭᱟ, ᱡᱚᱢ ᱠᱟᱜ ᱞᱟᱹᱜᱤᱫ ᱫᱟᱜ ᱢᱟᱹᱰᱤ, ᱜᱚᱨᱚᱢ ᱠᱟᱱᱟ ᱛᱚ, ᱚᱱᱟᱛᱮ ᱫᱟᱜ ᱢᱟᱹᱰᱤ ᱡᱚᱢ ᱦᱩᱭᱩᱜ ᱠᱟᱱᱟ᱾ ᱦᱳᱭ, ᱠᱟᱹᱯᱪᱤᱧ ᱪᱟᱞᱟᱣ ᱞᱮᱱᱟ, ᱟᱫᱚ ᱠᱟᱹᱯᱪᱤ ᱦᱩᱭᱱᱟ᱾ ᱱᱚᱜᱼᱚᱭ ᱟᱹᱰᱤ ᱜᱷᱟᱹᱲᱤᱡ ᱟᱭᱢᱟ ᱰᱷᱮᱨ ᱞᱟᱭᱤᱱ ᱛᱟᱦᱮᱸ ᱠᱟᱱᱟ, ᱚᱱᱟ ᱠᱟᱨᱚᱱ ᱛᱮ ᱫᱮᱨᱤᱭᱮᱱᱟ ᱠᱟᱹᱯᱪᱤ ᱛᱮ᱾ ᱟᱫᱚ ᱱᱚᱜᱼᱚᱭ ᱠᱟᱹᱯᱪᱤ ᱦᱮᱡ ᱠᱟᱛᱮᱧ ᱯᱟᱭᱨᱟᱭᱮᱱᱟ, ᱯᱟᱭᱨᱟ ᱠᱟᱛᱮ ᱱᱚᱜᱼᱚᱭ ᱵᱟᱹᱵᱩ ᱦᱚᱸᱭ ᱯᱟᱭᱨᱟᱭᱮᱱᱟ ᱦᱟᱹᱱᱤ᱾ ᱟᱫᱚ ᱱᱤᱛᱚᱜ ᱫᱚ ᱫᱟᱠᱟ ᱡᱚᱢ ᱦᱩᱭᱩᱜᱼᱟ ᱪᱮᱞᱮ ᱥᱮ ᱪᱮᱫ? ᱵᱚᱱᱫᱚ ᱟᱡᱠᱮ᱾ ᱟᱨ ᱩᱱᱤ ᱫᱚ ᱵᱟᱭ ᱯᱟᱭᱨᱟ ᱞᱮᱱᱟ, ᱩᱱᱤ ᱫᱚ ᱜᱮᱥᱴᱟᱭ ᱠᱟᱱᱟ᱾ ᱩᱱᱤ ᱩᱵ ᱮ ᱟᱹᱨᱩᱵ ᱠᱮᱫ ᱛᱟᱭᱟ, ᱵᱚᱦᱚᱜ ᱮ ᱥᱟᱯᱷᱟ ᱠᱮᱫ ᱛᱟᱭᱟ, ᱦᱩᱭᱱᱟ᱾ ᱧᱤᱫᱟᱹᱧ ᱰᱟᱹᱵᱽᱨᱟᱹᱜᱼᱟ᱾ ᱜᱮᱥᱴᱟᱭ ᱠᱟᱱᱟ᱾ ᱤᱧ ᱰᱟᱹᱵᱽᱨᱟᱹᱧ ᱛᱚ ᱰᱷᱚᱝ᱾ ᱟᱪᱪᱷᱟ, ᱵᱷᱟᱛ ᱠᱷᱟᱵᱚ ᱱᱟᱠᱤ? ᱱᱟ, ᱟᱡᱠᱮ ᱩᱯᱟᱹᱥ᱾ ᱚᱫᱮ ᱛᱤᱦᱤᱧ ᱫᱚ ᱠᱟᱛᱷᱟᱭ ᱩᱯᱟᱹᱥ, ᱟᱫᱚ ᱡᱟᱭ ᱵᱟ ᱦᱳᱠ, ᱩᱯᱟᱹᱥ ᱛᱮ ᱛᱤᱦᱤᱧ ᱫᱚ ᱛᱟᱦᱮᱸ ᱫᱟᱲᱮᱭᱟᱜ ᱟᱹᱧ ᱥᱮ ᱵᱟᱝ? ᱟᱪᱪᱷᱟ, ᱚᱱᱟ ᱫᱚᱵᱚᱱ ᱧᱮᱞᱟ ᱱᱟᱦᱟᱜ ᱞᱟᱦᱟ ᱥᱮᱫ ᱜᱮ ᱪᱮᱫ ᱦᱩᱭᱩᱜ ᱠᱟᱱᱟ ᱚᱱᱟ ᱫᱚ, ᱵᱩᱡᱷᱟᱹᱣ? ᱠᱟᱹᱯᱪᱤ ᱠᱟᱛᱮ ᱢᱟ ᱱᱤᱛᱚᱜ ᱯᱟᱜᱽᱞᱟ ᱞᱮᱠᱟᱧ ᱧᱮᱞᱚᱜ ᱠᱟᱱᱟ᱾ ᱞᱟᱦᱟ ᱛᱮᱜᱮ ᱢᱚᱡᱽ ᱧᱚᱜ ᱤᱧ ᱧᱮᱞᱚᱜ ᱠᱟᱱ ᱛᱟᱦᱮᱱᱟ᱾ ᱴᱷᱤᱠ ᱜᱮᱭᱟ, ᱟᱪᱪᱷᱟ᱾ ᱟᱫᱚ ᱡᱚᱢ ᱦᱩᱭᱩᱜᱼᱟ ᱥᱮ ᱪᱮᱠᱟᱭ ᱦᱩᱭᱩᱜᱼᱟ? ᱵᱟᱝ ᱡᱚᱢ ᱦᱩᱭᱩᱜ ᱠᱷᱟᱡ ᱫᱚ ᱛᱷᱚᱲᱟ ᱱᱟᱥᱮᱭᱟᱜ ᱜᱤᱛᱤᱡ ᱧᱚᱜᱚᱜ ᱦᱩᱭᱩᱜᱼᱟ, ᱡᱟᱹᱯᱤᱫ ᱦᱩᱭᱩᱜᱼᱟ᱾ ᱛᱤᱠᱤᱱ ᱠᱟᱱᱟ ᱛᱚ, ᱟᱹᱰᱤ ᱟᱸᱴ ᱥᱤᱛᱩᱝ ᱠᱟᱱᱟ᱾ ᱥᱮ ᱪᱮᱫ ᱮᱢ ᱢᱮᱱᱫᱟ? ᱪᱮᱫ ᱮᱢ ᱪᱤᱠᱟᱹᱭᱟ? ᱟᱪᱪᱷᱟ, ᱴᱷᱤᱠ ᱜᱮᱭᱟ, ᱫᱟᱠᱟ ᱡᱚᱢ ᱨᱮᱭᱟᱜ ᱵᱟᱠᱚ ᱨᱚᱲ ᱵᱟᱲᱟᱭᱮᱫᱟ, ᱜᱤᱛᱤᱡᱚᱜ ᱦᱩᱭᱩᱜᱼᱟ ᱱᱤᱛᱚᱜ ᱫᱚ᱾ ᱴᱷᱤᱠ ᱜᱮᱭᱟ, ᱟᱵᱟᱨ ᱯᱚᱨᱮ ᱛᱮ ᱱᱟᱦᱟᱜ ᱤᱧ ᱵᱮᱨᱮᱫ ᱞᱮᱱ ᱜᱮ, ᱛᱟᱨᱯᱚᱨᱮ ᱱᱟᱦᱟᱜ ᱤᱧ ᱩᱫᱩᱜ ᱯᱮᱭᱟ᱾ ᱵᱟᱝ ᱜᱤᱛᱤᱡ ᱠᱷᱟᱱ ᱜᱮ ᱵᱮᱨᱮᱫ ᱞᱮᱱ᱾ ᱜᱩᱰ ᱢᱚᱨᱱᱤᱝ᱾ ᱛᱮᱦᱮᱧ ᱫᱚ ᱥᱮᱛᱟᱜ ᱱᱤᱛᱚᱜ ᱯᱤᱴᱷᱟᱹ ᱦᱩᱭᱱᱟ᱾ ᱯᱤᱴᱷᱟᱹ ᱦᱩᱭ ᱠᱟᱛᱮ ᱱᱚᱜᱼᱚᱭ ᱩᱞ ᱞᱮ ᱜᱮᱫ ᱫᱟ, ᱯᱤᱴᱷᱟᱹ ᱥᱟᱛᱮ ᱵᱚᱞᱮ ᱡᱚᱢᱟ᱾ ᱟᱡᱚᱵ ᱴᱟᱭᱤᱯ᱾ ᱟᱡᱚᱵ ᱴᱟᱭᱤᱯ᱾ ᱚᱱᱟ ᱵᱷᱟᱞ ᱞᱟᱜᱮ᱾ ᱟᱫᱚ ᱛᱮᱦᱮᱧ ᱫᱚ ᱡᱟᱭᱦᱳᱠ ᱥᱤᱛᱩᱝ ᱫᱚ ᱵᱟᱝ ᱨᱟᱠᱟᱵ ᱠᱟᱱᱟ, ᱨᱤᱢᱤᱞ ᱠᱟᱜᱼᱟᱭ, ᱚᱱᱟᱛᱮ ᱛᱷᱚᱲᱟ ᱢᱚᱡᱽ ᱧᱚᱜ ᱟᱹᱭᱠᱟᱹᱜ ᱠᱟᱱᱟ᱾ ᱟᱫᱚ ᱱᱤᱭᱟᱹ ᱯᱤᱴᱷᱟᱹ ᱡᱚᱢ ᱠᱟᱛᱮ ᱜᱮ ᱪᱟᱞᱟᱜ ᱦᱩᱭᱩᱜᱼᱟ ᱵᱚᱞᱮ ᱠᱟᱹᱢᱤ᱾ ᱛᱮᱦᱮᱧ ᱫᱚ ᱰᱤᱭᱩᱴᱤ ᱦᱮᱱᱟᱜᱼᱟ, ᱟᱨ ᱦᱚᱞᱟ ᱫᱚ ᱵᱟᱹᱧ ᱢᱩᱪᱟᱹᱫ ᱫᱟᱲᱮᱭᱟᱫᱟ ᱵᱷᱤᱰᱤᱭᱳ᱾ ᱟᱨ ᱥᱤᱵᱤᱞ ᱠᱟᱱ ᱜᱮᱭᱟ? ᱦᱮᱸ? ᱢᱚᱡᱽ ᱥᱤᱵᱤᱞ ᱠᱟᱱᱟ᱾ ᱢᱚᱡᱽ ᱜᱮ ᱥᱤᱵᱤᱞ ᱠᱟᱱᱟ? ᱠᱮᱢᱚᱱ ᱞᱟᱜᱽᱪᱷᱮ? ᱵᱷᱟᱞ ᱞᱟᱜᱽᱪᱷᱮ᱾ ᱡᱚᱢ ᱞᱟᱜᱟᱜᱼᱟ? ᱦᱮᱸ, ᱢᱚᱡᱽ ᱜᱮ᱾ এটা খা না। ᱟᱸᱡᱚᱢ ᱠᱮᱫᱟ? ᱴᱮᱥᱴᱤ ᱢᱮᱱᱟᱜᱼᱟ ᱠᱤᱱᱛᱩ ᱥᱮ᱾ ᱟᱫᱚ ᱡᱚᱢ ᱵᱟᱲᱟ ᱠᱟᱫᱟ ᱯᱮ ᱥᱮ ᱵᱟᱝ ᱟᱯᱮ ᱦᱚᱸ ᱚᱱᱟ ᱤᱭᱟᱹ ᱥᱟᱶᱛᱮ, ᱢᱟᱱᱮ ᱩᱞ ᱥᱟᱶᱛᱮ ᱯᱤᱴᱷᱟᱹ ᱯᱮ ᱡᱚᱢ ᱵᱟᱲᱟ ᱟᱠᱟᱫ ᱜᱮᱭᱟ? ᱛᱟᱦᱞᱮ ᱡᱚᱢ ᱞᱟᱜᱟᱭ ᱯᱮ, ᱡᱚᱢ ᱞᱟᱜᱟᱭ ᱯᱮ, ᱪᱮᱫ ᱞᱮᱠᱟ ᱟᱹᱭᱠᱟᱹᱜᱼᱟ, ᱛᱟᱦᱞᱮ ᱠᱷᱟᱡ ᱯᱮ ᱵᱩᱡᱷᱟᱹᱣᱟ ᱵᱷᱟᱞᱤ ᱢᱚᱱᱫᱚ ᱫᱚ᱾ ᱵᱟᱯᱮ ᱡᱚᱢ ᱞᱮᱠᱷᱟᱡ ᱫᱚ ᱵᱟᱯᱮ ᱵᱩᱡᱷᱟᱹᱣᱟ ᱵᱟᱝ, ᱪᱮᱫ ᱞᱮᱠᱟ ᱥᱤᱵᱤᱞ, ᱪᱮᱫ ᱞᱮᱠᱟ ᱥᱤᱵᱤᱞ ᱵᱟᱝ ᱤᱧ ᱫᱚ ᱯᱤᱴᱷᱟᱹ ᱥᱚᱸᱜᱮᱧ ᱡᱚᱢᱟ, ᱥᱟᱹᱛᱩ ᱥᱚᱸᱜᱮ ᱩᱞᱤᱧ ᱡᱚᱢᱟ, ᱟᱵᱟᱨ ᱠᱷᱟᱹᱡᱟᱹᱲᱤ ᱥᱚᱸᱜᱮ ᱡᱚᱢᱟ, ᱠᱷᱟᱹᱡᱟᱹᱲᱤ ᱥᱚᱸᱜᱮ ᱟᱨᱠᱤ ᱡᱚᱢ ᱦᱩᱭᱩᱜ ᱜᱮ, ᱥᱚᱵ ᱦᱚᱲ ᱠᱚ ᱡᱚᱢᱟ᱾ ᱡᱚᱛᱚ ᱥᱚᱸᱜᱮ ᱜᱮ ᱢᱚᱡᱽ ᱜᱤᱧ ᱟᱹᱭᱠᱟᱹᱣᱟ ᱤᱧ ᱫᱚ᱾ ᱟᱫᱚ ᱚᱱᱟᱛᱮ ᱜᱮᱫ ᱫᱟ, ᱟᱫᱚ ᱚᱱᱟ ᱛᱮᱜᱮ ᱡᱚᱢ ᱦᱩᱭᱩᱜᱼᱟ ᱵᱚᱞᱮ᱾ ᱟᱫᱚ ᱪᱮᱫ ᱞᱮᱠᱟ ᱟᱹᱭᱠᱟᱹᱜᱼᱟ, ᱚᱱᱟ ᱡᱚᱢ ᱠᱟᱛᱮ ᱜᱮ ᱵᱩᱡᱷᱟᱹᱜᱼᱟ᱾ ᱡᱚᱢ ᱫᱚ ᱟᱨᱤᱧ ᱜᱮᱫ ᱫᱟ᱾ ᱡᱚᱢᱟᱭ, ᱜᱮᱫᱟᱭ, ᱤᱱᱟᱹ ᱜᱮᱛᱟᱭ ᱠᱟᱹᱢᱤ ᱩᱱᱤᱭᱟᱜ ᱫᱚ᱾ ᱵᱟᱨ ᱦᱚᱲ ᱜᱮᱞᱤᱧ ᱡᱚᱢᱟ ᱛᱚ᱾ ᱵᱟᱹᱵᱩ ᱫᱚ ᱵᱟᱨᱦᱮ ᱨᱮ ᱢᱮᱱᱟᱭᱟ, ᱩᱱᱤ ᱫᱚ, ᱩᱱᱤ ᱡᱚᱢᱟ ᱥᱮ ᱵᱟᱭ ᱡᱚᱢᱟ, ᱚᱱᱟ ᱨᱮᱭᱟᱜ ᱫᱟᱭᱤᱛᱛᱚ ᱫᱚ ᱵᱟᱹᱱᱩᱜᱼᱟ᱾ ᱡᱚᱢ ᱵᱤᱱ ᱮᱱᱟ ᱥᱮᱛᱟᱜ ᱨᱮ ᱯᱤᱴᱷᱟᱹ ᱡᱚᱢ ᱠᱮᱫᱟ, ᱯᱤᱴᱷᱟᱹ ᱱᱤᱭᱟᱹ ᱦᱚᱲᱟᱜ ᱞᱟᱡ ᱵᱤ ᱞᱮᱱ ᱠᱷᱟᱡ ᱜᱮ ᱦᱩᱭᱱᱟ᱾ ᱥᱮᱛᱟᱜ ᱨᱮ ᱛᱚᱣᱟᱭ ᱧᱩ ᱠᱮᱫᱟ᱾ ᱩᱱᱤ ᱨᱮᱱ ᱫᱚ ᱟᱞᱴᱩ ᱜᱟᱞᱴᱩ ᱢᱮᱱᱟᱜ ᱠᱤᱱᱟ᱾ ᱵᱟᱰᱟᱭᱟ᱾ ᱱᱮ, ᱜᱮᱫᱟ᱾ ᱟᱪᱪᱷᱟ, ᱴᱷᱤᱠ ᱜᱮᱭᱟ᱾ ᱡᱚᱢ ᱥᱚᱢᱚᱭ ᱱᱟᱦᱟᱜ ᱩᱫᱩᱜ ᱜᱮ ᱪᱮᱫᱠᱟᱧ ᱡᱚᱢᱟ᱾ ᱡᱚᱢᱟ᱾ ᱦᱳᱭ, ᱯᱤᱴᱷᱟᱹ ᱞᱤᱧ ᱡᱚᱢ ᱞᱟᱹᱜᱤᱫ ᱫᱩᱲᱩᱵ ᱱᱟᱞᱤᱧ᱾ ᱟᱫᱚ ᱱᱚᱜᱼᱚᱭ ᱦᱟᱹᱴᱤᱧ ᱫᱟ ᱩᱞ ᱟᱨ ᱯᱤᱴᱷᱟᱹ᱾ ᱩᱞ ᱞᱟᱜᱟᱣ ᱢᱮ, ᱪᱮᱫ ᱞᱮᱠᱟ ᱥᱤᱵᱤᱞ ᱠᱟᱱᱟ? ᱢᱚᱡᱽ ᱜᱮ ᱥᱤᱵᱤᱞ ᱠᱟᱱᱟ, ᱢᱟᱱᱮ ᱦᱮᱲᱮᱢ ᱩᱞ ᱠᱟᱱᱟ ᱛᱚ᱾ ᱦᱮᱲᱮᱢ ᱩᱞ ᱥᱚᱸᱜᱮ ᱥᱤᱵᱤᱞᱟ, ᱡᱚᱡᱚ ᱩᱞ ᱥᱚᱸᱜᱮ ᱫᱚ ᱵᱟᱝ᱾ ᱦᱳᱭ, ᱠᱷᱟᱣᱟ ᱫᱟᱣᱟ ᱦᱩᱭᱱᱟ᱾ ᱠᱷᱟᱣᱟ ᱫᱟᱣᱟ ᱦᱩᱭ ᱠᱟᱛᱮ ᱱᱤᱛᱚᱜ ᱫᱚ ᱱᱚᱜᱼᱚᱭ ᱰᱨᱮᱥ ᱴᱨᱮᱥ ᱦᱚᱸ ᱦᱩᱭᱱᱟ᱾ ᱰᱨᱮᱥ ᱴᱨᱮᱥ ᱦᱩᱭ ᱠᱟᱛᱮ ᱱᱤᱛᱚᱜ ᱠᱟᱹᱢᱤ ᱪᱟᱞᱟᱜ ᱦᱩᱭᱩᱜᱼᱟ᱾ ᱠᱟᱹᱢᱤ ᱪᱟᱞᱟᱜ ᱦᱩᱭᱩᱜᱼᱟ᱾ ᱟᱨ ᱩᱱᱤ ᱫᱚ ᱦᱟᱹᱱᱤ ᱦᱟᱸᱰᱮ ᱪᱮᱫ ᱠᱤᱪᱨᱤᱡ ᱠᱚ ᱵᱩᱡᱷᱟᱹᱣᱮᱫ ᱛᱟᱭᱟ᱾ ᱟᱫᱚ ᱡᱟᱭ ᱵᱟ ᱦᱳᱠ, ᱛᱮᱦᱮᱧᱟᱜ, ᱢᱟᱱᱮ ᱦᱚᱞᱟᱱᱟᱜ ᱟᱨ ᱛᱮᱦᱮᱧᱟᱜ, ᱢᱟᱱᱮ ᱱᱤᱛᱚᱜᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱴᱷᱤᱠ ᱜᱮᱭᱟ, ᱟᱪᱪᱷᱟ, ᱢᱟ ᱛᱟᱦᱚᱞᱮ ᱢᱚᱡᱽ ᱛᱮ ᱛᱟᱦᱮᱱ ᱛᱟᱵᱚᱱ ᱯᱮ ᱡᱚᱛᱚ ᱦᱚᱲ ᱠᱚᱜᱮ, ᱟᱨ ᱵᱷᱤᱰᱤᱭᱳ ᱠᱚ ᱢᱚᱡᱽ ᱛᱮ ᱧᱮᱞ ᱛᱟᱵᱚᱱ ᱯᱮ᱾ ᱟᱨ ᱚᱠᱚᱭ ᱠᱚ ᱵᱟᱯᱮ ᱥᱟᱵᱥᱠᱨᱟᱭᱤᱵ ᱟᱠᱟᱫ ᱛᱟᱵᱚᱱᱟ, ᱩᱥᱟᱹᱨᱟ ᱛᱮ ᱥᱟᱵᱥᱠᱨᱟᱭᱤᱵ ᱛᱟᱵᱚᱱ ᱯᱮ, ᱟᱨ ᱵᱷᱤᱰᱤᱭᱳ ᱪᱮᱫᱠᱟ ᱦᱩᱭ ᱠᱟᱱᱟ ᱚᱱᱟ ᱠᱚᱢᱮᱱᱴ ᱨᱮ ᱞᱟᱹᱭ ᱛᱟᱵᱚᱱ ᱯᱮ, ᱟᱨ ᱥᱚᱸᱜᱮ ᱨᱮ ᱛᱟᱦᱮᱱ ᱛᱟᱵᱚᱱ ᱯᱮ, ᱟᱨ ᱢᱚᱡᱽ ᱛᱮᱜᱮ ᱛᱟᱦᱮᱱ ᱛᱟᱵᱚᱱ ᱯᱮ᱾ ᱢᱟ ᱛᱚᱵᱮ, ᱴᱟᱴᱟ, ᱵᱟᱭ ᱵᱟᱭ᱾